ᱪᱷᱟᱹᱯᱨᱤ ᱵᱩᱲᱦᱤ ᱠᱚ ᱡᱟᱦᱟᱸ ᱜᱩᱨᱩ ᱜᱚᱢᱠᱮ ᱠᱚ ᱚᱯᱚᱢᱟᱱ ᱞᱮᱫᱮ, ᱢᱮᱱᱠᱷᱟᱱ ᱩᱱᱠᱩ ᱠᱚ ᱚᱯᱚᱢᱟᱱᱚᱜ ᱠᱟᱱᱟ, ᱥᱟᱶᱛᱮ ᱯᱩᱨᱟᱹ ᱫᱤᱥᱚᱢ ᱨᱤᱱ ᱛᱤᱨᱞᱟᱹ ᱠᱚᱠᱚ ᱚᱯᱚᱢᱟᱱᱚᱜ ᱠᱟᱱᱟ᱾ ᱫᱤᱥᱚᱢ ᱨᱤᱱ ᱛᱤᱨᱞᱟᱹ ᱥᱟᱞᱟᱜ ᱩᱱᱠᱩᱭ ᱛᱩᱞᱚᱱᱟ ᱠᱮᱫ ᱠᱚᱣᱟ ᱱᱩᱭ ᱢᱟᱰᱟᱢ ᱡᱟᱦᱟᱸᱭ ᱥᱤᱛᱟ ᱨᱟᱱᱤ ᱦᱟᱸᱥᱫᱟ᱾ ᱟᱨ ᱱᱚᱣᱟ ᱞᱟᱹᱜᱤᱫ ᱫᱤᱥᱚᱢ ᱦᱚᱲᱮ ᱫᱟᱭᱤ ᱦᱚᱴᱚ ᱠᱟᱜ ᱠᱚᱣᱟ᱾ ᱵᱟᱯ ᱨᱮ ᱵᱟᱯ, ᱪᱮᱫ ᱢᱤᱴᱤᱝ! ᱥᱩᱵᱳᱫᱷ ᱦᱟᱸᱥᱫᱟ ᱦᱚᱸ ᱛᱟᱭᱟᱱ ᱨᱟᱜ ᱮ ᱨᱟᱜ ᱟᱠᱟᱜᱼᱟ᱾ ᱥᱩᱵᱳᱫᱷ ᱦᱟᱸᱥᱫᱟ ᱱᱚᱣᱟᱭ ᱢᱮᱱᱮᱜᱼᱟ ᱫᱚ, FIR ᱢᱟᱵᱚ ᱟᱹᱜᱩ ᱨᱩᱣᱟᱹᱲ ᱜᱮᱭᱟ, ᱢᱮᱱᱠᱷᱟᱱ ᱱᱚᱰᱮ ᱡᱟᱦᱟᱸ ᱤᱠᱟᱹ ᱠᱚ ᱠᱚᱭᱮᱱᱟ, ᱪᱮ ᱟᱨ ᱢᱟᱲᱟᱝ ᱨᱮ ᱡᱟᱦᱟᱸ ᱵᱷᱤᱰᱤᱭᱳ ᱨᱮ ᱤᱠᱟᱹ ᱠᱚ ᱠᱚᱭ ᱞᱮᱱᱟ, ᱱᱚᱰᱮ ᱡᱟᱦᱟᱸ ᱤᱠᱟᱹ ᱠᱚ ᱠᱚᱭᱮᱱᱟ, ᱚᱱᱟ ᱫᱚ ᱢᱤᱫᱴᱟᱝ ᱚᱯᱷᱤᱥᱤᱭᱟᱞ ᱤᱠᱟᱹ ᱞᱮᱠᱟᱛᱮ ᱦᱩᱭᱮᱱᱟ᱾ ᱪᱮᱛᱟᱱ ᱨᱮ FIR ᱵᱟᱭ ᱦᱩᱭᱩᱜᱼᱟ, ᱪᱮ ᱩᱱᱠᱩ ᱡᱮᱞ ᱵᱟᱝ ᱠᱚ ᱪᱟᱞᱟᱜᱼᱟ, ᱪᱮ ᱩᱱᱠᱩ ᱪᱮᱛᱟᱱ ᱨᱮ ᱪᱮᱫ ᱦᱚᱸ ᱠᱟᱨᱡᱟᱱᱩᱥᱴᱷᱟᱱ ᱵᱟᱭ ᱦᱩᱭᱩᱜ ᱨᱮᱦᱚᱸ, ᱯᱩᱨᱟᱹ ᱡᱤᱱᱫᱮᱜᱤ ᱵᱷᱳᱨ ᱱᱚᱣᱟ ᱢᱤᱫᱴᱟᱝ ᱟᱠᱚ ᱴᱷᱮᱱ ᱠᱚᱲᱚᱝ ᱠᱚ ᱞᱟᱜᱟᱣ ᱮᱱᱟ᱾ ᱱᱚᱣᱟ ᱢᱤᱥᱴᱟᱨ ᱚᱵᱚᱱᱤᱠᱟᱱᱛ ᱱᱚᱣᱟ ᱵᱟᱲᱟᱭ ᱠᱟᱜ ᱫᱚᱨᱠᱟᱨ ᱠᱟᱱᱟ ᱛᱤᱱ ᱨᱮ᱾ ᱢᱮᱱᱠᱷᱟᱱ ᱩᱱᱟᱹᱜ ᱢᱟᱨᱟᱝ ᱜᱟᱹᱞᱛᱤ ᱠᱟᱛᱮᱫ ᱩᱱᱠᱩ ᱪᱮᱫ ᱦᱚᱸ ᱟᱠᱚ ᱪᱮᱛᱟᱱ ᱨᱮ ᱢᱤᱫᱴᱟᱝ ᱜᱟᱱ ᱫᱚᱱᱰᱚ ᱦᱚᱸ ᱵᱟᱭ ᱦᱩᱭ ᱞᱮᱱᱟ, ᱢᱤᱫᱴᱟᱝ ᱜᱟᱱ ᱪᱮᱫ ᱦᱚᱸ ᱟᱠᱚ ᱢᱮᱱ ᱦᱚᱸ ᱵᱟᱝ ᱠᱚ ᱢᱮᱛᱟᱫ ᱠᱚᱣᱟ ᱫᱚ ᱟᱯᱮ ᱱᱚᱣᱟ ᱟᱹᱰᱤ ᱥᱚᱠᱛᱚ ᱵᱟᱹᱲᱤᱡ ᱯᱮ ᱠᱟᱹᱢᱤ ᱟᱠᱟᱫᱼᱟ᱾ ᱠᱟᱞᱠᱟᱛᱟ ᱠᱷᱮᱨᱣᱟᱲ ᱡᱟᱦᱮᱨ ᱜᱟᱲ ᱨᱮ ᱡᱟᱦᱟᱸ ᱜᱩᱨᱩ ᱜᱚᱢᱠᱮ ᱠᱚ ᱚᱯᱚᱢᱟᱱ ᱞᱮᱫᱮ ᱛᱤᱱᱟᱹᱜ ᱜᱟᱱ ᱪᱷᱟᱹᱯᱨᱤ ᱵᱩᱲᱦᱤ ᱠᱚ ᱥᱚᱢᱚᱨᱛᱷᱚᱱ ᱨᱮ, ᱠᱟᱞᱠᱟᱛᱟ ᱢᱟᱜ ᱢᱚᱬᱮ ᱠᱚᱢᱤᱴᱤ ᱧᱮᱞ ᱮᱱᱟ, ᱚᱱᱟ ᱥᱟᱶᱛᱮ ᱠᱚᱞᱠᱟᱛᱟ ᱨᱮᱱ ᱡᱟᱦᱟᱸ ᱛᱤᱱᱟᱹᱝ ᱜᱮ ᱵᱩᱫᱷᱤᱡᱤᱵᱤ ᱥᱚᱝᱜᱚᱴᱷᱚᱱ ᱨᱤᱱ ᱟᱹᱜᱩᱣᱟᱹᱱᱫᱟᱨ ᱠᱚ ᱢᱮᱱᱟᱜ ᱠᱚᱣᱟ, ᱱᱩᱠᱩ ᱦᱚᱸ ᱟᱠᱚᱣᱟᱜ ᱥᱚᱢᱚᱨᱛᱷᱚᱱ ᱨᱮᱠᱚ ᱧᱮᱞ ᱧᱟᱢ ᱮᱱᱟ ᱟᱨ ᱟᱠᱚ ᱞᱟᱹᱜᱤᱫ ᱛᱟᱭᱟᱱ ᱨᱟᱜ ᱠᱚ ᱨᱟᱜ ᱠᱮᱜᱼᱟ᱾ ᱡᱟᱦᱟᱸ ᱞᱮᱠᱟ ᱩᱱᱠᱩ ᱤᱠᱟᱹ ᱠᱚᱭ ᱵᱷᱤᱰᱤᱭᱳ ᱨᱮ ᱛᱟᱭᱟᱱ ᱨᱟᱜ ᱠᱚ ᱨᱟᱜᱮᱫ ᱛᱟᱦᱮᱸᱫ, ᱚᱱᱠᱟᱜᱮ ᱱᱚᱣᱟ ᱥᱚᱝᱜᱚᱴᱷᱚᱱ ᱨᱤᱱ ᱟᱹᱜᱩᱣᱟᱹᱱᱫᱟᱨ ᱠᱚᱦᱚᱸ ᱪᱟᱞᱟᱣᱮᱱ 4 ᱛᱟᱹᱨᱤᱠᱷ ᱦᱤᱞᱳᱜ ᱚᱱᱟ ᱢᱤᱴᱤᱝ ᱨᱮ ᱛᱟᱭᱟᱱ ᱨᱟᱜ ᱠᱚ ᱨᱟᱜ ᱟᱠᱟᱜᱼᱟ᱾ ᱱᱚᱣᱟ ᱟᱵᱚᱣᱟᱜ ᱪᱮᱱᱮᱞ ᱨᱮ ᱛᱮᱦᱮᱧ ᱟᱵᱚ ᱱᱚᱣᱟ ᱠᱮᱴᱮᱡ ᱥᱟᱺᱦᱤᱡ ᱵᱚ ᱢᱮᱱ ᱫᱟᱲᱮᱭᱟᱜ ᱠᱟᱱᱟ ᱫᱚ, ᱚᱱᱟ ᱡᱟᱦᱟᱸ ᱢᱤᱴᱤᱝ ᱦᱩᱭ ᱟᱠᱟᱱᱟ, ᱚᱱᱟ ᱢᱤᱴᱤᱝ ᱢᱤᱫᱴᱟᱝ ᱥᱟᱡᱤᱥ ᱠᱮ ᱛᱮᱦᱮᱛ ᱦᱩᱭ ᱟᱠᱟᱱᱟ᱾ ᱚᱱᱟ ᱢᱤᱴᱤᱝ ᱢᱤᱫᱴᱟᱝ ᱵᱟᱲᱟᱭ ᱠᱟᱛᱮᱫ, ᱢᱤᱫᱴᱟᱝ ᱯᱞᱟᱱᱤᱝ ᱠᱟᱛᱮᱫ ᱚᱱᱟ ᱢᱤᱴᱤᱝ ᱠᱚ ᱢᱤᱴᱤᱝ ᱟᱠᱟᱫᱼᱟ᱾ ᱱᱤᱛᱚᱝ ᱡᱟᱦᱟᱸ ᱞᱮᱠᱟ ᱟᱵᱚ ᱵᱚ ᱵᱟᱲᱟᱭ ᱟᱠᱟᱫ ᱜᱮᱭᱟ ᱫᱚ, ᱯᱩᱨᱟᱹ ᱫᱤᱥᱚᱢ ᱨᱮ ᱚᱱᱟ ᱢᱟᱜ ᱢᱚᱬᱮ ᱠᱚᱢᱤᱴ ᱟᱨ ᱩᱱᱠᱩ ᱪᱷᱟᱹᱯᱨᱤ ᱵᱩᱲᱦᱤ ᱠᱚ ᱚᱯᱚᱢᱟᱱ ᱦᱚᱪᱚᱜ ᱠᱟᱱᱟ ᱫᱤᱥᱚᱢ ᱦᱚᱲ ᱴᱷᱮᱱ ᱫᱚ᱾ ᱟᱠᱚ ᱜᱩᱨᱩ ᱜᱚᱢᱠᱮ ᱠᱚ ᱚᱯᱚᱢᱟᱱ ᱠᱮᱫᱮᱭᱟ, ᱤᱱᱟᱹ ᱛᱟᱭᱚᱢ ᱟᱠᱚ ᱡᱟᱦᱟᱸ ᱞᱮᱠᱟ ᱦᱚᱲ ᱠᱚ ᱥᱚᱢᱟᱞᱳᱪᱚᱱᱟᱭᱮᱫ ᱠᱚᱣᱟ, ᱟᱠᱚ ᱴᱷᱮᱱ ᱢᱤᱫᱴᱟᱝ ᱵᱟᱹᱲᱤᱡ ᱠᱚ ᱠᱟᱹᱢᱤ ᱟᱠᱟᱫᱼᱟ ᱢᱮᱱᱛᱮ ᱡᱟᱦᱟᱸ ᱞᱟᱴᱷᱟ ᱞᱟᱴᱷᱟ ᱟᱠᱟᱱᱟ ᱟᱠᱚ ᱴᱷᱮᱱ, ᱚᱱᱟ ᱞᱟᱴᱷᱟ ᱚᱠᱟ ᱞᱮᱠᱟ ᱵᱚ ᱚᱪᱚᱜ ᱥᱟᱦᱟᱭᱟ, ᱱᱚᱣᱟ ᱞᱟᱹᱜᱤᱫ ᱜᱮ ᱚᱱᱟ ᱢᱤᱴᱤᱝ ᱠᱚ ᱦᱚᱦᱚ ᱞᱮᱜᱼᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱚᱱᱟ ᱢᱤᱴᱤᱝ ᱨᱮᱱᱟᱜ ᱢᱤᱢᱤᱫᱴᱟᱝ ᱵᱷᱟᱥᱚᱱ ᱛᱟᱠᱚ ᱵᱚ ᱟᱱᱟᱞᱤᱥᱤᱥᱟ᱾ ᱚᱱᱟ ᱢᱤᱴᱤᱝ ᱨᱮ ᱪᱮᱫ ᱪᱮᱫ ᱠᱚ ᱜᱟᱞᱢᱟᱨᱟᱣ ᱠᱮᱜᱼᱟ, ᱛᱤᱱᱟᱹᱝ ᱦᱚᱲ ᱠᱚ ᱦᱮᱡ ᱞᱮᱱᱟ, ᱛᱤᱱᱟᱹᱝ ᱢᱟᱹᱡᱷᱤ ᱠᱚ ᱛᱟᱦᱮᱸ ᱠᱟᱱᱟ, ᱛᱤᱱᱟᱹᱝ ᱵᱩᱫᱷᱤᱡᱤᱵᱤ ᱠᱚ ᱛᱟᱦᱮᱸ ᱠᱟᱱᱟ, ᱪᱮᱫ ᱚᱸᱰᱮ ᱜᱟᱞᱢᱟᱨᱟᱣ ᱛᱟᱦᱮᱸ ᱫᱚᱨᱠᱟᱨ ᱠᱟᱱᱟ ᱟᱨ ᱪᱮᱫ ᱠᱚ ᱜᱟᱞᱢᱟᱨᱟᱣ ᱠᱮᱜᱼᱟ, ᱱᱚᱣᱟ ᱥᱟᱱᱟᱢᱟᱜ ᱵᱚ ᱟᱱᱟᱞᱤᱥᱤᱥᱟ᱾ ᱡᱟᱦᱟᱸ ᱞᱮᱠᱟ ᱟᱯᱮ ᱠᱷᱚᱵᱚᱨ ᱯᱮ ᱵᱟᱲᱟᱭ ᱞᱮᱫ ᱜᱮᱭᱟ ᱫᱚ, ᱠᱟᱞᱠᱟᱛᱟ ᱵᱟᱡᱟᱨ ᱨᱮᱱᱟᱝ ᱠᱷᱮᱨᱣᱟᱲ ᱡᱟᱦᱮᱨ ᱜᱟᱲ ᱢᱟᱜ ᱢᱚᱬᱮ ᱠᱩᱢᱩᱴ ᱡᱟᱦᱟᱸ ᱢᱮᱱᱟᱜ ᱟᱠᱟᱫ ᱠᱚᱣᱟ, ᱚᱱᱟ ᱢᱟᱜ ᱢᱚᱬᱮ ᱨᱮᱜᱮ ᱩᱱᱤ ᱜᱩᱨᱩ ᱜᱚᱢᱠᱮ ᱠᱚ ᱚᱯᱚᱢᱟᱱ ᱠᱮᱫᱮ, ᱚᱱᱟ ᱠᱩᱢᱩᱴ ᱨᱤᱱ ᱛᱤᱱᱟᱹᱜ ᱜᱟᱱ ᱥᱚᱢᱯᱚᱨᱠᱤᱭᱚ ᱪᱷᱟᱹᱯᱨᱤ ᱵᱩᱲᱦᱤ ᱠᱚ, ᱚᱱᱟ ᱠᱚᱢᱤᱴᱤ ᱨᱤᱱ ᱦᱚᱯᱚᱱ ᱮᱨᱟ ᱠᱚ, ᱢᱤᱥᱨᱟ ᱠᱚ, ᱩᱱᱠᱩ ᱠᱚ ᱚᱯᱚᱢᱟᱱ ᱠᱮᱫᱮᱭᱟ᱾ ᱚᱱᱟ ᱠᱷᱚᱵᱚᱨ ᱜᱚᱴᱟ ᱯᱟᱲᱟ ᱯᱟᱥᱱᱟᱣ ᱮᱱᱟ ᱟᱨ ᱩᱱᱠᱩ ᱦᱟᱱᱛᱮ ᱱᱟᱛᱮ ᱠᱷᱚᱱ ᱠᱚ ᱥᱚᱢᱟᱞᱳᱪᱚᱱᱟ ᱦᱚᱪᱚᱭᱮᱱᱟ᱾ ᱢᱮᱱᱠᱷᱟᱱ ᱟᱠᱚ ᱛᱟᱭᱟᱱ ᱨᱟᱜ ᱨᱟᱜ ᱠᱟᱛᱮᱫ ᱥᱚᱸᱜᱮ ᱥᱚᱸᱜᱮ ᱤᱠᱟᱹ ᱵᱷᱤᱰᱤᱭᱳ ᱠᱚ ᱟᱹᱜᱩ ᱠᱮᱜᱼᱟ᱾ ᱚᱱᱟ ᱤᱠᱟᱹ ᱵᱷᱤᱰᱤᱭᱳ ᱨᱮᱦᱚᱸ ᱱᱚᱣᱟ ᱜᱮᱠᱚ ᱢᱮᱱ ᱠᱮᱜᱼᱟ, ᱫᱚ ᱟᱞᱮ ᱵᱷᱤᱰᱤᱭᱳ ᱥᱮᱭᱟᱨ ᱠᱟᱛᱮᱫ ᱜᱮᱞᱮ ᱵᱷᱩᱞ ᱟᱠᱟᱫᱼᱟ, ᱜᱩᱨᱩ ᱜᱚᱢᱠᱮ ᱞᱮᱵᱮᱫ ᱠᱟᱛᱮᱫ ᱚᱠᱟ ᱞᱮᱠᱟᱱ ᱱᱚᱝᱠᱟᱱ ᱫᱩᱱᱤᱭᱟᱹ ᱨᱮ ᱡᱟᱦᱮᱨ ᱜᱟᱲ ᱢᱮᱱᱟᱜᱼᱟ ᱥᱟᱱᱛᱟᱲ ᱠᱚᱣᱟᱜ, ᱵᱷᱤᱰᱤᱭᱳ ᱥᱮᱭᱟᱨ ᱨᱮᱱᱟᱜ ᱚᱱᱟ ᱜᱮ ᱛᱟᱠᱚ ᱟᱠᱚᱣᱟᱜ ᱢᱤᱫᱴᱟᱝ ᱢᱟᱜ ᱢᱚᱬᱮ ᱜᱮ ᱵᱚᱸᱜᱟ ᱟᱨ ᱮᱴᱟᱜᱟᱜ ᱪᱮᱫ ᱦᱚᱸ ᱵᱟᱭ ᱵᱚᱸᱜᱟ᱾ ᱢᱮᱱᱠᱷᱟᱱ ᱡᱳᱨᱫᱟᱨ ᱦᱟᱱᱛᱮ ᱱᱟᱛᱮ ᱠᱷᱚᱱ ᱠᱚ ᱥᱚᱢᱟᱞᱳᱪᱚᱱᱟ ᱦᱚᱪᱚᱭᱮᱱᱟ᱾ ᱟᱨ ᱚᱱᱟ ᱥᱚᱢᱟᱞᱳᱪᱚᱱᱟ ᱦᱚᱪᱚᱭᱮᱱ ᱛᱟᱭᱚᱢ FIR ᱠᱚᱦᱚᱸ ᱧᱮᱞ ᱧᱟᱢ ᱮᱱᱟ᱾ ᱟᱠᱚ ᱤᱠᱟᱹ ᱠᱚ ᱠᱚᱭᱮᱱ ᱨᱮᱦᱚᱸ ᱢᱟᱢᱞᱟ ᱵᱟᱭ ᱱᱚᱨᱢᱟᱞ ᱞᱮᱱᱟ᱾ ᱵᱟᱭ ᱱᱚᱨᱢᱟᱞ ᱞᱮᱱᱠᱷᱟᱱ ᱫᱚ ᱢᱤᱫᱴᱟᱝ ᱥᱟᱡᱤᱥ ᱠᱚ ᱵᱮᱱᱟᱣ ᱠᱮᱜᱼᱟ, ᱱᱚᱣᱟ ᱢᱟᱢᱞᱟ ᱚᱠᱟ ᱞᱮᱠᱟ ᱵᱚ ᱱᱚᱨᱢᱟᱞᱟ, ᱫᱤᱥᱚᱢ ᱦᱚᱲ ᱚᱠᱟ ᱞᱮᱠᱟ ᱡᱟᱦᱟᱸ ᱟᱵᱚ ᱠᱚ ᱥᱚᱢᱟᱞᱳᱪᱚᱱᱟᱭᱮᱫ ᱵᱚᱱᱟ, ᱱᱚᱣᱟ ᱚᱠᱟ ᱞᱮᱠᱟ ᱵᱚ ᱵᱚᱸᱫᱟ ᱢᱮᱱ ᱠᱟᱛᱮᱫ ᱱᱚᱣᱟ ᱢᱤᱴᱤᱝ ᱠᱚ ᱢᱤᱴᱤᱝ ᱞᱮᱜᱼᱟ᱾ ᱚᱱᱟ ᱢᱤᱴᱤᱝ ᱨᱮ 40 ᱠᱷᱚᱱ 50 ᱜᱟᱱ ᱜᱮ ᱦᱚᱲ ᱠᱚ ᱛᱟᱦᱮᱸ ᱠᱟᱱᱟ᱾ ᱢᱮᱱᱠᱷᱟᱱ ᱤᱱᱟᱹᱜ ᱠᱷᱚᱱ ᱵᱤᱥᱛᱤ ᱦᱚᱲ ᱵᱟᱹᱱᱩᱜ ᱟᱠᱟᱫ ᱠᱚᱣᱟ ᱚᱱᱟ ᱢᱤᱴᱤᱝ ᱨᱮ᱾ ᱟᱨ ᱩᱱᱠᱩ 40-50 ᱦᱚᱲ ᱵᱷᱤᱛᱤᱨ ᱠᱷᱚᱱ ᱢᱤᱫᱴᱟᱝ ᱜᱟᱱ ᱢᱟᱹᱡᱷᱤ ᱦᱚᱸ ᱵᱟᱭ ᱛᱟᱦᱮᱸ ᱠᱟᱱᱟ, ᱢᱤᱫᱴᱟᱝ ᱜᱟᱱ ᱯᱟᱨᱜᱟᱱᱟ ᱦᱚᱸ ᱵᱟᱭ ᱛᱟᱦᱮᱸ ᱠᱟᱱᱟ᱾ ᱢᱮᱱᱠᱷᱟᱱ ᱩᱱᱠᱩ ᱚᱠᱟ ᱞᱮᱠᱟ ᱚᱱᱟ ᱠᱚ ᱢᱤᱴᱤᱝ ᱠᱮᱜᱼᱟ, ᱱᱚᱣᱟ ᱱᱤᱛᱚᱝ ᱯᱩᱨᱟᱹ ᱥᱚᱢᱟᱡᱽ ᱨᱮ ᱠᱩᱠᱞᱤ ᱦᱤᱡᱩᱜ ᱠᱟᱱᱟ᱾ ᱚᱱᱟ ᱢᱤᱴᱤᱝ ᱨᱮ ᱟᱹᱰᱤᱜᱟᱱ ᱥᱚᱝᱜᱚᱴᱷᱚᱱ ᱨᱤᱱ ᱟᱹᱜᱩᱣᱟᱹᱱᱫᱟᱨ ᱠᱚᱠᱚ ᱦᱚᱦᱚᱣᱟᱫ ᱠᱚ ᱛᱟᱦᱮᱸᱫ᱾ ᱚᱱᱟ ᱢᱤᱴᱤᱝ ᱢᱤᱫᱴᱟᱝ ᱟᱹᱰᱤ ᱢᱟᱨᱟᱝ ᱵᱤᱪᱟᱹᱨ ᱢᱮᱱᱛᱮ ᱦᱟᱣᱟ ᱠᱚ ᱵᱮᱱᱟᱣ ᱠᱮᱜᱼᱟ᱾ ᱢᱮᱱᱠᱷᱟᱱ ᱚᱱᱟ ᱢᱤᱴᱤᱝ ᱨᱮ ᱢᱤᱫᱴᱟᱝ ᱜᱟᱱ ᱢᱟᱹᱡᱷᱤ ᱦᱚᱸ ᱵᱟᱝ ᱠᱚ ᱥᱮᱴᱮᱨ ᱞᱮᱱᱟ᱾ ᱚᱱᱟ ᱢᱤᱴᱤᱝ ᱨᱮ ᱡᱟᱦᱟᱸ ᱫᱚ ᱯᱚᱧᱪᱩ ᱜᱳᱯᱟᱞ ᱦᱮᱢᱵᱨᱚᱢ ᱨᱚᱨᱚᱲ ᱠᱟᱱᱟᱭ, ᱡᱟᱦᱟᱸᱭ ᱴᱤᱪᱟᱨ ᱮᱥᱳᱥᱤᱭᱮᱥᱚᱱ ᱨᱤᱱ ᱥᱮᱠᱨᱮᱴᱟᱨᱤ ᱢᱮᱱᱟᱜ ᱟᱠᱟᱫᱮᱭᱟ᱾ ᱢᱮᱱᱠᱷᱟᱱ ᱩᱱᱤ ᱞᱟᱹᱭᱮᱫ ᱫᱚ ᱟᱵᱚᱣᱟᱜ ᱥᱚᱪᱮᱛᱚᱱ ᱚᱵᱷᱟᱵᱽ ᱛᱮ ᱱᱚᱝᱠᱟᱱᱟᱜ ᱠᱚ ᱧᱮᱞᱚᱜ ᱠᱟᱱᱟ, ᱟᱨ ᱱᱚᱣᱟ ᱞᱟᱹᱜᱤᱫ ᱫᱚ ᱚᱠᱚᱭ ᱦᱚᱸ ᱵᱟᱝ ᱵᱚ ᱫᱳᱥᱤᱭᱟ, ᱫᱚᱥ ᱫᱚ ᱟᱵᱚᱣᱟᱜ ᱜᱮ᱾ ᱡᱟᱦᱟᱸᱭ ᱱᱤᱛ ᱥᱠᱨᱤᱱ ᱨᱮᱯᱮ ᱧᱮᱞᱮ ᱠᱟᱱᱟ, ᱱᱩᱭ ᱠᱟᱱᱟᱭ ᱯᱚᱧᱪᱩ ᱜᱳᱯᱟᱞ ᱦᱮᱢᱵᱨᱚᱢ, ᱴᱤᱪᱟᱨ ᱮᱥᱳᱥᱤᱭᱮᱥᱚᱱ ᱨᱤᱱ ᱥᱮᱠᱨᱮᱴᱟᱨᱤ᱾ ᱢᱮᱱᱠᱷᱟᱱ ᱱᱩᱭ ᱜᱚᱢᱠᱮ ᱵᱟᱭ ᱵᱟᱲᱟᱭ ᱟᱠᱟᱫᱼᱟ, ᱚᱱᱟ ᱡᱟᱦᱟᱸ ᱵᱚᱰᱤᱜᱟᱨᱰ ᱞᱟᱭᱤᱱ ᱪᱮ ᱚᱱᱟ ᱠᱚᱞᱚᱱᱤ ᱡᱟᱦᱟᱸ ᱢᱮᱱᱟᱜ ᱟᱠᱟᱫ, ᱡᱟᱦᱟᱸ ᱨᱮ ᱢᱟᱜ ᱢᱚᱬᱮ ᱠᱚ ᱵᱚᱸᱜᱟᱭᱮᱜᱼᱟ, ᱚᱸᱰᱮ ᱟᱥᱮᱠᱟ ᱨᱮᱱᱟᱝ ᱮᱦᱚᱵ ᱫᱩᱲᱩᱵ ᱦᱩᱭ ᱟᱠᱟᱱᱟ, ᱢᱮᱱᱫᱚ 1950 ᱟᱥᱯᱟᱥ ᱨᱮ ᱟᱥᱮᱠᱟ ᱚᱸᱰᱮ ᱮᱦᱚᱵ ᱠᱚ ᱵᱮᱱᱟᱣ ᱞᱮᱜᱼᱟ, ᱚᱸᱰᱮ ᱠᱷᱚᱱ ᱜᱮᱠᱚ ᱮᱦᱚᱵ ᱞᱮᱜᱼᱟ ᱟᱥᱮᱠᱟ ᱨᱮᱱᱟᱝ ᱠᱟᱹᱢᱤ ᱦᱚᱨᱟ᱾ ᱢᱮᱱᱠᱷᱟᱱ ᱡᱟᱦᱟᱸ ᱨᱮ 1950 ᱠᱚᱨᱮ ᱠᱷᱚᱱ ᱦᱚᱲ ᱠᱚ ᱢᱤᱴᱤᱝ ᱟᱹᱜᱩᱭᱮᱜᱼᱟ, ᱟᱥᱮᱠᱟ ᱨᱮᱠᱚ ᱥᱮᱞᱮᱫ ᱟᱹᱜᱩ ᱟᱠᱟᱱᱟ, ᱢᱮᱱᱠᱷᱟᱱ ᱚᱸᱰᱮ ᱨᱤᱱᱤᱡ ᱦᱚᱲ ᱥᱚᱪᱮᱛᱚᱱ ᱵᱟᱹᱱᱩᱜ ᱟᱠᱟᱫ ᱠᱚᱣᱟ᱾ ᱱᱚᱣᱟ ᱚᱠᱟ ᱞᱮᱠᱟᱨᱮ ᱯᱚᱧᱪᱩ ᱜᱳᱯᱟᱞ ᱦᱮᱢᱵᱨᱚᱢᱮ ᱞᱟᱹᱭ ᱫᱟᱲᱮᱭᱟᱜ ᱠᱟᱱᱟ? ᱦᱚᱸ, ᱥᱚᱪᱮᱛᱚᱱ ᱵᱟᱹᱱᱩᱜ ᱟᱠᱟᱫ ᱠᱚᱣᱟ᱾ ᱡᱟᱦᱟᱸ ᱨᱮ ᱟᱵᱚ ᱥᱚᱪᱮᱛᱚᱱ ᱵᱟᱝ ᱵᱚ ᱥᱮᱴᱮᱨ ᱟᱠᱟᱱᱟ, ᱡᱮ ᱟᱹᱛᱩ ᱴᱚᱞᱟ ᱯᱟᱲᱟ ᱨᱮ, ᱵᱩᱨᱩ ᱫᱤᱥᱚᱢ ᱨᱮ ᱦᱚᱲ ᱥᱚᱪᱮᱛᱚᱱ ᱵᱟᱹᱱᱩᱜ ᱟᱠᱟᱫ ᱠᱚᱣᱟ, ᱢᱮᱱᱠᱷᱟᱱ ᱚᱸᱰᱮ 1950 ᱠᱷᱚᱱᱟᱜ ᱟᱠᱴᱤᱵᱷᱤᱴᱤ ᱪᱟᱹᱞᱩ ᱟᱠᱟᱱᱟ, ᱢᱮᱱᱠᱷᱟᱱ ᱚᱸᱰᱮ ᱨᱮᱱ ᱦᱚᱲ ᱥᱚᱪᱮᱛᱚᱱ ᱵᱟᱹᱱᱩᱜ ᱟᱠᱟᱫ ᱠᱚᱣᱟ᱾ ᱢᱮᱱᱫᱚ ᱩᱱᱠᱩ ᱪᱷᱟᱹᱯᱨᱤ ᱵᱩᱰᱷᱤᱭᱟᱜ ᱥᱚᱢᱚᱨᱛᱷᱚᱱ ᱨᱮ ᱛᱟᱭᱟᱱ ᱨᱟᱜ ᱨᱟᱜ ᱪᱷᱟᱲᱟ ᱠᱟᱛᱮ ᱪᱮᱫ ᱦᱚᱸ ᱵᱟᱝ ᱠᱟᱱᱟ᱾ ᱚᱱᱟ ᱢᱤᱴᱤᱝ ᱨᱮᱜᱮ ᱟᱥᱮᱠᱟ ᱯᱨᱮᱥᱤᱰᱮᱱᱴ ᱮ ᱞᱟᱹᱞᱟᱹᱭ ᱠᱟᱱᱟ ᱱᱚᱣᱟ ᱠᱟᱛᱷᱟ ᱫᱚ, 1950 ᱠᱚᱨᱮ ᱠᱷᱚᱱ ᱚᱸᱰᱮ ᱟᱥᱮᱠᱟ ᱮᱦᱚᱵ ᱠᱚ ᱵᱮᱱᱟᱣᱮᱫ ᱛᱟᱦᱮᱸ ᱫᱚ᱾ ᱮᱦᱚᱵ ᱵᱮᱱᱟᱣ ᱨᱮᱜᱮ ᱚᱱᱟ ᱵᱚᱰᱤᱜᱟᱨᱰ ᱠᱚᱞᱚᱱᱤ ᱠᱷᱚᱱᱟᱜ ᱥᱟᱛ ᱡᱚᱱ ᱠᱚᱢᱤᱴᱤ ᱨᱮᱠᱚ ᱛᱟᱦᱮᱸ ᱠᱟᱱᱟ ᱢᱮᱱᱛᱮ ᱟᱡ ᱮ ᱞᱟᱹᱞᱟᱹᱭ ᱠᱟᱱᱟ᱾ ᱢᱮᱱᱠᱷᱟᱱ ᱱᱩᱭ ᱚᱠᱟ ᱞᱮᱠᱟᱨᱮ ᱢᱮᱱ ᱫᱟᱲᱮᱭᱟᱜ ᱫᱚ ᱱᱚᱰᱮᱱᱤᱡ ᱦᱚᱲ ᱥᱚᱪᱮᱛᱚᱱ ᱵᱟᱹᱱᱩᱜ ᱟᱠᱟᱫ ᱠᱚᱣᱟ, ᱟᱨ ᱱᱚᱣᱟ ᱞᱟᱹᱜᱤᱫ ᱫᱤᱥᱚᱢ ᱦᱚᱲᱮ ᱫᱟᱭᱤ ᱦᱚᱴᱚ ᱠᱟᱫ ᱠᱚᱣᱟ᱾ ᱵᱟᱯ ᱨᱮ ᱵᱟᱯ, ᱪᱮᱫ ᱢᱤᱴᱤᱝ! ᱫᱚᱥᱟᱨ ᱨᱮ ᱛᱟᱦᱮᱸᱭᱮᱱᱟᱭ ᱥᱤᱛᱟᱨᱟᱱᱤ ᱦᱟᱸᱥᱫᱟ, ᱡᱟᱦᱟᱸ ᱫᱚ ᱟᱹᱫᱤᱵᱟᱹᱥᱤ ᱛᱤᱨᱞᱟᱹ ᱩᱛᱱᱟᱹᱣ ᱜᱟᱶᱛᱟ, ᱪᱮᱫ ᱪᱮᱫ ᱜᱟᱶᱛᱟ ᱠᱚᱠᱚ ᱵᱮᱱᱟᱣ ᱟᱠᱟᱫ ᱟᱠᱚ ᱜᱮᱠᱚ ᱵᱟᱲᱟᱭ ᱟᱠᱟᱫ᱾ ᱱᱩᱭ ᱢᱟᱰᱟᱢᱮ ᱢᱮᱱ ᱠᱮᱜᱼᱟ ᱫᱚ, ᱩᱱᱠᱩ ᱡᱟᱦᱟᱸᱭ ᱠᱚ ᱵᱷᱟᱭᱨᱟᱞᱚᱜ ᱠᱟᱱ ᱯᱩᱱ ᱦᱚᱲ ᱪᱷᱟᱹᱯᱨᱤ ᱵᱩᱲᱦᱤ ᱠᱚ ᱡᱟᱦᱟᱸ ᱜᱩᱨᱩ ᱜᱚᱢᱠᱮ ᱠᱚ ᱚᱯᱚᱢᱟᱱ ᱞᱮᱫᱮ, ᱢᱮᱱᱠᱷᱟᱱ ᱩᱱᱠᱩ ᱠᱚ ᱚᱯᱚᱢᱟᱱᱚᱜ ᱠᱟᱱᱟ, ᱥᱟᱶᱛᱮ ᱯᱩᱨᱟᱹ ᱫᱤᱥᱚᱢ ᱨᱤᱱ ᱛᱤᱨᱞᱟᱹ ᱠᱚᱠᱚ ᱚᱯᱚᱢᱟᱱᱚᱜ ᱠᱟᱱᱟ᱾ ᱫᱤᱥᱚᱢ ᱨᱤᱱ ᱛᱤᱨᱞᱟᱹ ᱥᱟᱞᱟᱜ ᱩᱱᱠᱩᱭ ᱛᱩᱞᱚᱱᱟ ᱠᱮᱫ ᱠᱚᱣᱟ ᱱᱩᱭ ᱢᱟᱰᱟᱢ ᱡᱟᱦᱟᱸᱭ ᱥᱤᱛᱟᱨᱟᱱᱤ ᱦᱟᱸᱥᱫᱟ᱾ ᱦᱚᱭᱛᱳ ᱟᱡ ᱱᱚᱣᱟ ᱠᱟᱛᱷᱟᱭ ᱢᱮᱱᱥᱚᱱ ᱞᱮᱜᱼᱟ ᱫᱚ, ᱡᱟᱦᱟᱸᱭ ᱵᱟᱹᱲᱤᱡ ᱵᱟᱹᱲᱤᱡ ᱠᱚ ᱠᱚᱢᱮᱱᱴᱮᱜᱼᱟ, ᱚᱱᱟ ᱞᱟᱹᱜᱤᱫ ᱛᱮ, ᱵᱟᱹᱲᱤᱡ ᱠᱚᱢᱮᱱᱴ ᱞᱟᱹᱜᱤᱫ ᱛᱮ ᱫᱤᱥᱚᱢ ᱨᱤᱱ ᱛᱤᱨᱞᱟᱹ ᱦᱚᱸᱠᱚ ᱚᱯᱚᱢᱟᱱ ᱮᱱᱟ᱾ ᱦᱚᱭᱛᱳ ᱟᱵᱚ ᱚᱱᱟ ᱵᱟᱝ ᱵᱚ ᱥᱚᱢᱚᱨᱛᱷᱚᱱᱮᱜᱼᱟ, ᱡᱟᱦᱟᱸ ᱵᱟᱹᱲᱤᱡ ᱠᱚᱢᱮᱱᱴ ᱠᱚ ᱠᱚᱢᱮᱱᱴ ᱟᱠᱟᱫ, ᱚᱱᱟ ᱟᱵᱚ ᱵᱤᱞᱠᱩᱞ ᱵᱟᱝ ᱵᱚ ᱥᱚᱢᱚᱨᱛᱷᱚᱱᱮᱜᱼᱟ᱾ ᱢᱮᱱᱠᱷᱟᱱ ᱢᱤᱫ ᱦᱚᱲ ᱵᱟᱹᱲᱤᱡ ᱮ ᱠᱚᱢᱮᱱᱴ ᱠᱮᱜᱼᱟ ᱢᱮᱱᱛᱮ ᱫᱤᱥᱚᱢ ᱨᱤᱱ ᱛᱤᱨᱞᱟᱹ ᱠᱚᱠᱚ ᱚᱯᱚᱢᱟᱱ ᱮᱱᱟ, ᱱᱩᱠᱩ ᱜᱩᱨᱩ ᱜᱚᱢᱠᱮ ᱠᱚ ᱚᱯᱚᱢᱟᱱ ᱠᱮᱫᱮᱭᱟ ᱟᱨ ᱫᱤᱥᱚᱢ ᱨᱤᱱ ᱛᱤᱨᱞᱟᱹ ᱠᱚ ᱚᱯᱚᱢᱟᱱ ᱮᱱᱟ ᱢᱮᱱᱫᱚ ᱱᱚᱣᱟ ᱛᱤᱱᱟᱹᱝ ᱴᱷᱤᱠ, ᱟᱯᱮ ᱜᱮ ᱵᱤᱪᱟᱹᱨ ᱯᱮ᱾ ᱟᱨ ᱱᱩᱭ ᱢᱟᱰᱟᱢ ᱜᱮ ᱚᱸᱰᱮ ᱟᱹᱰᱤ ᱫᱟᱢᱟᱱ ᱠᱟᱛᱷᱟᱭ ᱞᱟᱹᱭ ᱦᱚᱴᱚ ᱠᱟᱜ ᱠᱟᱱᱟ᱾ ᱢᱟᱹᱡᱷᱤ ᱯᱟᱨᱜᱟᱱᱟ ᱢᱮᱱᱟᱭ ᱜᱮᱭᱟ, ᱢᱟᱹᱡᱷᱤ ᱯᱟᱨᱜᱟᱱᱟ ᱠᱚᱣᱟᱜ ᱥᱟᱥᱚᱱ ᱵᱮᱵᱚᱥᱛᱟ ᱢᱮᱱᱟᱜ ᱜᱮᱭᱟ, ᱢᱮᱱᱠᱷᱟᱱ ᱚᱱᱟ ᱵᱤᱪᱟᱹᱨ ᱨᱮᱫᱚ ᱢᱟᱹᱡᱷᱤ ᱯᱟᱨᱜᱟᱱᱟ ᱫᱚ ᱵᱟᱹᱱᱩᱜ ᱠᱚᱣᱟ᱾ ᱱᱩᱭ ᱢᱟᱰᱟᱢ ᱵᱟᱭ ᱧᱮᱞ ᱧᱟᱢ ᱞᱮᱫ ᱠᱚᱣᱟ ᱚᱸᱰᱮ᱾ ᱵᱤᱱᱟᱹ ᱢᱟᱹᱡᱷᱤ ᱯᱟᱨᱜᱟᱱᱟ ᱛᱮ ᱚᱠᱟ ᱞᱮᱠᱟ ᱞᱮ ᱵᱤᱪᱟᱹᱨᱮᱜᱼᱟ, ᱚᱱᱟ ᱵᱟᱭ ᱩᱭᱦᱟᱹᱨ ᱥᱮᱴᱮᱨ ᱞᱮᱜᱼᱟ ᱱᱩᱭ ᱥᱤᱛᱟᱨᱟᱱᱤ ᱢᱟᱰᱟᱢ᱾ ᱚᱱᱟ ᱢᱤᱴᱤᱝ ᱨᱮ ᱟᱵᱚ ᱵᱟᱝ ᱵᱚ ᱥᱮᱴᱮᱨ ᱟᱠᱟᱱᱟ ᱟᱨ ᱚᱠᱚᱭ ᱠᱚᱠᱚ ᱨᱚᱲ ᱟᱠᱟᱫ, ᱚᱱᱟ ᱦᱚᱸ ᱵᱟᱝ ᱵᱚ ᱵᱟᱲᱟᱭ ᱟᱠᱟᱫ᱾ ᱡᱟᱦᱟᱸ ᱛᱤᱱᱟᱹᱝ ᱵᱷᱤᱰᱤᱭᱳ ᱥᱟᱢᱟᱝ ᱛᱮ ᱦᱮᱡ ᱟᱠᱟᱱᱟ, ᱩᱱᱠᱩᱣᱟᱜ ᱨᱚᱲ ᱠᱷᱚᱱᱟᱜ ᱜᱮ ᱟᱵᱚ ᱵᱚ ᱟᱱᱟᱞᱤᱥᱤᱥ ᱮᱜᱼᱟ᱾ ᱟᱨ ᱩᱱᱠᱩᱣᱟᱜ ᱨᱚᱲ ᱡᱟᱦᱟᱸ ᱛᱤᱱᱟᱹᱝ ᱜᱮ ᱵᱷᱤᱰᱤᱭᱳ ᱨᱮ ᱦᱮᱡ ᱟᱠᱟᱱᱟ, ᱡᱮᱛᱮ ᱢᱤᱫ ᱞᱮᱠᱟ ᱠᱚ ᱨᱚᱲ ᱟᱠᱟᱫᱼᱟ᱾ ᱫᱚᱥᱟᱨ ᱨᱮ ᱨᱚᱲᱮᱫ ᱛᱟᱦᱮᱸᱫ ᱚᱵᱚᱱᱤᱠᱟᱱᱛ ᱢᱩᱨᱢᱩ, ᱯᱨᱮᱥ ᱠᱞᱟᱵᱽ ᱳᱭᱮᱥᱴ ᱵᱮᱝᱜᱚᱞ ᱢᱮᱱᱛᱮ ᱠᱚ ᱰᱮᱡᱤᱜᱱᱮᱥᱚᱱ ᱠᱚ ᱮᱢ ᱟᱠᱟᱫᱼᱟ᱾ ᱤᱠᱟᱹ ᱦᱟᱛᱟᱣ ᱨᱮᱱᱟᱝ ᱯᱞᱟᱱ ᱱᱩᱭ ᱜᱚᱢᱠᱮᱭᱟᱜ ᱛᱟᱦᱮᱸ ᱠᱟᱱᱟ᱾ ᱢᱮᱱᱫᱚ ᱩᱱᱠᱩ ᱡᱟᱦᱟᱸ ᱛᱟᱭᱟᱱ ᱨᱟᱜ ᱠᱚ ᱨᱟᱜ ᱠᱮᱜᱼᱟ, ᱡᱟᱦᱟᱸ ᱞᱮᱠᱟ ᱚᱯᱚᱢᱟᱱ ᱠᱮᱫᱮᱭᱟ ᱠᱚ, ᱦᱟᱱᱛᱮ ᱱᱟᱛᱮ ᱠᱷᱚᱱ ᱠᱚ ᱥᱚᱢᱟᱞᱳᱪᱚᱱᱟ ᱦᱚᱪᱚᱭᱮᱱᱟ, ᱤᱠᱟᱹ ᱡᱚ ᱠᱚ ᱠᱚᱭ ᱠᱮᱜᱼᱟ, ᱚᱱᱟ ᱨᱮᱱ ᱯᱞᱟᱱ ᱢᱟᱥᱴᱚᱨ ᱫᱚ ᱚᱵᱚᱱᱤᱠᱟᱱᱛ ᱢᱩᱨᱢᱩ ᱠᱟᱱᱟᱭ᱾ ᱛᱚ ᱱᱩᱭ ᱜᱮ ᱩᱱᱠᱩ ᱛᱟᱭᱟᱱ ᱨᱟᱜ ᱨᱟᱜ ᱦᱚᱪᱚ ᱠᱟᱛᱮᱫ ᱤᱠᱟᱹᱭ ᱠᱚᱭᱮᱫ ᱠᱚ ᱦᱚᱪᱚ ᱞᱮᱫ ᱠᱚᱣᱟ, ᱢᱮᱱᱠᱷᱟᱱ ᱚᱱᱟ ᱠᱟᱹᱢᱤ ᱨᱮ ᱵᱟᱭ ᱦᱮᱡ ᱞᱮᱱᱟ᱾ ᱱᱚᱣᱟ ᱜᱚᱢᱠᱮ ᱟᱡ ᱜᱮ ᱚᱱᱟ ᱢᱤᱴᱤᱝ ᱨᱮ ᱞᱟᱹᱞᱟᱹᱭ ᱠᱟᱱᱟ, ᱤᱧ ᱫᱚ ᱵᱟᱹᱧ ᱞᱟᱹᱭᱮᱜᱼᱟ᱾ ᱟᱨ ᱱᱩᱭ ᱜᱚᱢᱠᱮ ᱟᱨᱦᱚᱸᱭ ᱞᱟᱹᱞᱟᱹᱭ ᱠᱟᱱᱟ ᱫᱚ, ᱚᱱᱟ ᱢᱤᱫᱴᱟᱝ ᱵᱷᱤᱰᱤᱭᱳ ᱜᱮ ᱵᱟᱨ ᱯᱮ ᱫᱷᱟᱣ ᱠᱚ ᱯᱳᱥᱴᱮᱜᱼᱟ ᱟᱨ ᱱᱩᱠᱩ ᱠᱚ ᱚᱯᱚᱢᱟᱱᱮᱫ ᱠᱚᱣᱟ, ᱞᱟᱜᱟᱛᱟᱨ ᱠᱚ ᱚᱯᱚᱢᱟᱱᱚᱜ ᱠᱟᱱᱟ᱾ ᱢᱮᱱᱠᱷᱟᱱ ᱱᱩᱭ ᱜᱚᱢᱠᱮ ᱵᱟᱭ ᱵᱟᱲᱟᱭ ᱟᱠᱟᱫ, ᱱᱚᱣᱟ ᱢᱤᱫᱴᱟᱝ ᱠᱟᱞᱠᱟᱛᱟ ᱨᱮᱱ ᱡᱟᱦᱟᱸᱭ ᱢᱟᱜ ᱢᱚᱬᱮ ᱠᱩᱢᱩᱴ ᱟᱨ ᱩᱱᱠᱩ ᱟᱠᱚᱨᱮᱱ ᱥᱚᱢᱯᱚᱨᱠᱤᱭᱚ ᱪᱷᱟᱹᱯᱨᱤ ᱵᱩᱲᱦᱤ ᱠᱚ ᱪᱮᱛᱟᱱ ᱨᱮ ᱡᱤᱵᱚᱱ ᱥᱟᱨᱟ ᱨᱮᱱᱟᱝ ᱠᱚᱲᱚᱝ ᱠᱚ ᱞᱟᱜᱟᱣ ᱮᱱᱟ ᱟᱠᱚ ᱴᱷᱮᱱ᱾ ᱱᱚᱣᱟ ᱵᱟᱭ ᱴᱷᱤᱠᱟᱹ ᱫᱟᱲᱮᱭᱟᱜ ᱠᱟᱱᱟ᱾ ᱡᱟᱦᱟᱸ ᱛᱤᱱ ᱨᱮᱜᱮ ᱜᱩᱨᱩ ᱜᱚᱢᱠᱮ ᱚᱯᱚᱢᱟᱱ ᱨᱮᱱᱟᱝ ᱠᱟᱛᱷᱟ ᱥᱚᱫᱚᱨᱚᱜᱼᱟ, ᱢᱮᱱᱠᱷᱟᱱ ᱱᱚᱣᱟ ᱢᱤᱫᱴᱟᱝ ᱩᱫᱟᱦᱚᱨᱚᱱ ᱵᱮᱱᱟᱣᱜᱼᱟ᱾ ᱱᱩᱠᱩᱣᱟᱜ ᱧᱩᱛᱩᱢ ᱤᱫᱤ ᱠᱟᱛᱮᱫ ᱦᱚᱲ ᱠᱚ ᱞᱟᱹᱭᱟ ᱜᱩᱡᱩᱜ ᱵᱷᱳᱨ᱾ ᱟᱠᱚ ᱠᱚ ᱜᱚᱡ ᱮᱱ ᱨᱮᱦᱚᱸ ᱫᱤᱥᱚᱢ ᱦᱚᱲ ᱠᱚ ᱞᱟᱹᱭ ᱜᱮᱭᱟ ᱫᱚ, ᱱᱩᱜᱼᱩ ᱱᱩᱠᱩ ᱦᱚᱲ, ᱱᱩᱜᱼᱩ ᱱᱩᱠᱩ ᱠᱩᱢᱩᱴ ᱨᱤᱱ ᱥᱚᱢᱯᱚᱨᱠᱤᱭᱚ ᱦᱚᱲ ᱱᱩᱭ ᱜᱩᱨᱩ ᱜᱚᱢᱠᱮ ᱠᱚ ᱚᱯᱚᱢᱟᱱ ᱞᱮᱫᱮᱭᱟ, ᱱᱚᱣᱟ ᱡᱤᱵᱚᱱ ᱥᱟᱨᱟ ᱛᱟᱦᱮᱱᱟ᱾ ᱵᱟᱨ ᱯᱮ ᱫᱷᱟᱣ ᱫᱚ ᱪᱮᱫ ᱠᱚ ᱟᱯᱞᱳᱰᱮᱜᱼᱟ, ᱥᱟᱨᱟ ᱜᱷᱟᱹᱲᱤᱡ ᱠᱚ ᱟᱯᱞᱳᱰᱟ᱾ ᱡᱟᱦᱟᱸ ᱛᱤᱱ ᱨᱮᱜᱮ ᱜᱩᱨᱩ ᱜᱚᱢᱠᱮ ᱪᱮᱛᱟᱱ ᱨᱮ ᱠᱟᱹᱴᱤᱡ ᱦᱟᱱᱛᱮ ᱱᱟᱛᱮ ᱠᱟᱛᱷᱟ ᱨᱟᱠᱟᱵ ᱮᱱᱟ, ᱤᱱ ᱜᱷᱟᱹᱲᱤᱡ ᱜᱮ ᱱᱚᱣᱟ ᱢᱤᱫᱴᱟᱝ ᱩᱫᱟᱦᱚᱨᱚᱱ ᱞᱮᱠᱟ ᱠᱚ ᱵᱮᱵᱷᱟᱨᱟ᱾ ᱱᱚᱣᱟ ᱜᱚᱢᱠᱮ ᱩᱱᱤ ᱩᱭᱦᱟᱹᱨ ᱠᱟᱜ ᱫᱚᱨᱠᱟᱨ ᱠᱟᱱᱟ᱾ ᱟᱨᱦᱚᱸ ᱡᱟᱦᱟᱸ ᱞᱮᱠᱟ ᱟᱡ ᱮ ᱞᱟᱹᱭᱮᱜᱼᱟ ᱫᱚ, ᱥᱳᱥᱟᱞ ᱢᱤᱰᱤᱭᱟ ᱨᱮ ᱱᱚᱣᱟ ᱡᱟᱦᱟᱸ ᱞᱮᱠᱟ ᱠᱚ ᱟᱯᱞᱳᱰᱮᱜᱼᱟ, ᱱᱚᱣᱟ ᱥᱳᱥᱟᱞ ᱢᱤᱰᱤᱭᱟ ᱨᱮᱫᱚ ᱵᱟᱭ ᱥᱚᱢᱟᱫᱷᱟᱱᱚᱜᱼᱟ᱾ ᱦᱚᱸ, ᱥᱳᱥᱟᱞ ᱢᱤᱰᱤᱭᱟ ᱨᱮᱫᱚ ᱵᱟᱭ ᱥᱚᱢᱟᱫᱷᱟᱱᱚᱜᱼᱟ᱾ ᱥᱳᱥᱟᱞ ᱢᱤᱰᱤᱭᱟ ᱛᱮᱦᱮᱧ ᱡᱩᱫᱤ ᱟᱯᱮ ᱵᱟᱭ ᱥᱚᱢᱟᱞᱳᱪᱚᱱᱟ ᱠᱮᱫ ᱯᱮᱭᱟ, ᱢᱮᱱᱠᱷᱟᱱ ᱚᱱᱟ 4 ᱛᱟᱹᱨᱤᱠᱷ ᱢᱤᱴᱤᱝ ᱦᱚᱸ ᱵᱟᱝ ᱯᱮ ᱫᱩᱲᱩᱵ ᱠᱚᱜᱼᱟ ᱦᱤᱱᱟᱹᱝ᱾ ᱱᱚᱣᱟ ᱩᱱᱤ ᱜᱚᱢᱠᱮ ᱵᱩᱡᱷᱟᱹᱣ ᱫᱚᱨᱠᱟᱨ, ᱚᱵᱚᱱᱤᱠᱟᱱᱛ ᱢᱩᱨᱢᱩ᱾ ᱛᱮᱦᱮᱧ ᱥᱳᱥᱟᱞ ᱢᱤᱰᱤᱭᱟ ᱟᱯᱮ ᱥᱚᱢᱟᱞᱳᱪᱚᱱᱟ ᱠᱮᱫ ᱯᱮᱭᱟ ᱢᱮᱱᱛᱮ ᱚᱱᱟ ᱵᱟᱫᱽᱫᱷᱚᱭᱮᱱᱟ ᱯᱮ ᱤᱠᱟᱹ ᱠᱚᱭ ᱞᱟᱹᱜᱤᱫ, ᱵᱟᱫᱽᱫᱷᱚᱭᱮᱱᱟ ᱯᱮ ᱚᱸᱰᱮ ᱚᱱᱟ ᱢᱤᱴᱤᱝ ᱨᱮ ᱛᱟᱭᱟᱱ ᱨᱟᱜ ᱨᱟᱜ ᱞᱟᱹᱜᱤᱫ᱾ ᱵᱟᱝᱠᱷᱟᱱ ᱫᱚ ᱵᱟᱯᱮ ᱨᱟᱜ ᱠᱮᱭᱟ ᱦᱤᱱᱟᱹᱝ᱾ ᱟᱨᱮ ᱞᱟᱹᱭᱮᱜᱼᱟ, ᱱᱚᱰᱮ ᱠᱷᱚᱱᱟᱜ ᱜᱮ ᱱᱚᱣᱟ ᱵᱚ ᱢᱩᱪᱟᱹᱫᱟ᱾ ᱱᱚᱣᱟ ᱫᱚ ᱢᱩᱪᱟᱹᱫ ᱫᱚ ᱵᱟᱭ ᱢᱩᱪᱟᱹᱫᱚᱜᱼᱟ, ᱡᱤᱵᱚᱱ ᱥᱟᱨᱟ ᱱᱚᱣᱟ ᱢᱤᱫᱴᱟᱝ ᱩᱫᱟᱦᱚᱨᱚᱱ ᱵᱮᱱᱟᱣ ᱮᱱᱟ ᱫᱚ᱾ ᱠᱟᱞᱠᱟᱛᱟ ᱨᱮᱱ ᱡᱟᱦᱟᱸᱭ ᱡᱟᱦᱮᱨ ᱜᱟᱲ ᱠᱩᱢᱩᱴ ᱢᱮᱱᱟᱜ ᱠᱚᱣᱟ, ᱢᱟᱜ ᱢᱚᱬᱮ ᱠᱩᱢᱩᱴ ᱢᱮᱱᱟᱜ ᱠᱚᱣᱟ, ᱩᱱᱠᱩ ᱥᱟᱶᱛᱮ ᱟᱠᱚᱨᱮᱱ ᱥᱚᱢᱯᱚᱨᱠᱤᱭᱚ ᱪᱷᱟᱹᱯᱨᱤ ᱵᱩᱰᱷᱤ ᱜᱩᱨᱩ ᱜᱚᱢᱠᱮ ᱠᱚ ᱚᱯᱚᱢᱟᱱ ᱞᱮᱫᱮᱭᱟ, ᱱᱚᱣᱟ ᱢᱤᱫᱴᱟᱝ ᱩᱫᱟᱦᱚᱨᱚᱱ ᱵᱮᱱᱟᱣ ᱮᱱᱟ᱾ ᱛᱮᱦᱮᱧ ᱦᱩᱭᱛᱚ ᱩᱱᱠᱩ ᱪᱮᱛᱟᱱ ᱨᱮ FIR ᱵᱟᱭ ᱦᱩᱭᱩᱜᱼᱟ, ᱪᱮ ᱩᱱᱠᱩ ᱡᱮᱞ ᱵᱟᱝ ᱠᱚ ᱪᱟᱞᱟᱜᱼᱟ, ᱪᱮ ᱩᱱᱠᱩ ᱪᱮᱛᱟᱱ ᱨᱮ ᱪᱮᱫ ᱦᱚᱸ ᱠᱟᱨᱡᱟᱱᱩᱥᱴᱷᱟᱱ ᱵᱟᱭ ᱦᱩᱭᱩᱜ ᱨᱮᱦᱚᱸ, ᱯᱩᱨᱟᱹ ᱡᱤᱱᱫᱮᱜᱤ ᱵᱷᱳᱨ ᱱᱚᱣᱟ ᱢᱤᱫᱴᱟᱝ ᱟᱠᱚ ᱴᱷᱮᱱ ᱠᱚᱲᱚᱝ ᱠᱚ ᱞᱟᱜᱟᱣ ᱮᱱᱟ᱾ ᱱᱚᱣᱟ ᱢᱤᱥᱴᱚᱨ ᱚᱵᱚᱱᱤᱠᱟᱱᱛ ᱱᱚᱣᱟ ᱵᱟᱲᱟᱭ ᱠᱟᱜ ᱫᱚᱨᱠᱟᱨ ᱠᱟᱱᱟ᱾ ᱤᱱᱟᱹ ᱛᱟᱭᱚᱢᱮ ᱨᱚᱲᱮᱜᱼᱟ ᱢᱚᱫᱚᱱ ᱢᱳᱦᱚᱱ ᱢᱩᱨᱢᱩ, ᱡᱟᱦᱟᱸ ᱫᱚ ᱟᱥᱮᱠᱟ ᱯᱨᱮᱥᱤᱰᱮᱱᱴ᱾ ᱱᱩᱭ ᱜᱚᱢᱠᱮ ᱤᱱᱴᱟᱨᱮᱥᱴᱤᱝ ᱠᱟᱛᱷᱟᱭ ᱞᱟᱹᱭ ᱟᱠᱟᱫᱼᱟ᱾ ᱱᱩᱭ ᱜᱚᱢᱠᱮ ᱴᱷᱮᱱ ᱠᱷᱚᱱ ᱟᱵᱚ ᱤᱱᱯᱷᱚᱨᱢᱮᱥᱚᱱ ᱦᱚᱸᱵᱚ ᱧᱟᱢ ᱠᱮᱜᱼᱟ, ᱚᱱᱟ ᱡᱟᱦᱟᱸ ᱵᱷᱟᱥᱚᱬᱮ ᱮᱢ ᱟᱠᱟᱫ, ᱡᱟᱦᱟᱸ ᱥᱠᱨᱤᱱ ᱨᱮᱯᱮ ᱧᱮᱞᱮ ᱠᱟᱱᱟ, ᱡᱟᱦᱟᱸ ᱚᱸᱰᱮ ᱵᱷᱟᱥᱚᱬ ᱵᱷᱤᱰᱤᱭᱳ ᱛᱟᱭ ᱟᱯᱞᱳᱰ ᱟᱠᱟᱫ ᱠᱚ, ᱱᱚᱰᱮ ᱠᱷᱚᱱ ᱟᱵᱚ ᱤᱱᱯᱷᱚᱨᱢᱮᱥᱚᱱ ᱦᱚᱸᱵᱚ ᱧᱟᱢ ᱠᱮᱜᱼᱟ᱾ ᱫᱚ 1950 ᱟᱥᱯᱟᱥ ᱨᱮᱜᱮ ᱚᱸᱰᱮ ᱜᱮ ᱟᱥᱮᱠᱟ ᱨᱮᱱᱟᱝ ᱮᱦᱚᱵ ᱫᱩᱲᱩᱵ ᱦᱩᱭ ᱞᱮᱱᱟ, ᱪᱮ ᱮᱦᱚᱵ ᱵᱮᱱᱟᱣ ᱦᱩᱭ ᱞᱮᱱᱟ, ᱡᱟᱦᱟᱸ ᱨᱮᱫᱚ ᱥᱟᱛ ᱡᱚᱱ ᱪᱮ ᱪᱷᱚ ᱡᱚᱱ ᱟᱡ ᱮ ᱞᱟᱹᱞᱟᱹᱭ ᱠᱟᱱᱟ, ᱚᱸᱰᱮ ᱠᱷᱚᱱᱟᱜ, ᱚᱱᱟ ᱠᱚᱞᱚᱱᱤ ᱠᱷᱚᱱᱟᱜ ᱟᱥᱮᱠᱟ ᱨᱮᱠᱚ ᱥᱮᱞᱮᱫ ᱞᱮᱱᱟ᱾ ᱢᱮᱱᱠᱷᱟᱱ ᱜᱟᱹᱞᱛᱤ ᱢᱟ ᱦᱩᱭ ᱟᱠᱟᱱ ᱜᱮᱭᱟ, ᱟᱡ ᱦᱚᱸᱭ ᱞᱟᱹᱭᱮᱜᱼᱟ᱾ ᱢᱮᱱᱠᱷᱟᱱ ᱱᱚᱣᱟ ᱟᱹᱰᱤ ᱢᱟᱨᱟᱝ ᱜᱟᱹᱞᱛᱤ ᱠᱟᱱᱟ ᱢᱮᱱᱛᱮ ᱞᱟᱹᱭ ᱟᱠᱟᱫ᱾ ᱮᱱᱛᱮ ᱨᱮᱦᱚᱸ ᱱᱩᱠᱩ ᱪᱮᱛᱟᱱ ᱨᱮ ᱪᱮᱫ ᱦᱚᱸ ᱠᱟᱨᱡᱟᱱᱩᱥᱴᱷᱟᱱ ᱵᱟᱝ ᱠᱟᱛᱮᱫ ᱤᱠᱟᱹ ᱠᱚ ᱠᱚᱭ ᱠᱮᱫ ᱠᱷᱟᱱ ᱫᱚᱵᱚ ᱤᱠᱟᱹ ᱠᱟᱠᱚᱣᱟ ᱜᱮᱭᱟ᱾ ᱱᱚᱣᱟ ᱟᱡᱟᱜ ᱢᱮᱱ ᱫᱚ᱾ ᱤᱱᱟᱹ ᱛᱟᱭᱚᱢ ᱚᱱᱟ ᱢᱤᱴᱤᱝ ᱨᱤᱱ ᱡᱚᱛᱚ ᱠᱷᱚᱱ ᱢᱟᱨᱟᱝ ᱜᱚᱢᱠᱮ ᱭᱟᱜ ᱯᱟᱹᱲᱤ ᱥᱮᱴᱮᱨ ᱞᱮᱱᱟ, ᱡᱟᱦᱟᱸ ᱫᱚ ᱰᱚᱠᱴᱚᱨ ᱥᱩᱵᱳᱫᱷ ᱦᱟᱸᱥᱫᱟ, ᱟᱥᱮᱠᱟ ᱨᱤᱱ ᱡᱮᱱᱟᱨᱟᱞ ᱥᱮᱠᱨᱮᱴᱟᱨᱤ᱾ ᱱᱩᱭ ᱜᱚᱢᱠᱮ ᱟᱵᱚ ᱯᱟᱨᱥᱚᱱᱟᱞᱤ ᱟᱹᱰᱤ ᱵᱚ ᱨᱮᱥᱯᱮᱠᱴ ᱟᱭ ᱠᱟᱱᱟ᱾ ᱫᱚ ᱯᱟᱹᱨᱥᱤ ᱡᱤᱛᱠᱟᱹᱨ ᱨᱮ ᱟᱡᱟᱜ ᱢᱟᱲᱟᱝ ᱞᱟᱭᱤᱱ ᱨᱮ ᱛᱟᱭ ᱵᱷᱩᱢᱤᱠᱟ ᱢᱮᱱᱟᱜ ᱟᱠᱟᱫ᱾ ᱢᱮᱱᱠᱷᱟᱱ ᱱᱩᱭ ᱜᱚᱢᱠᱮ ᱦᱚᱸ ᱜᱩᱨᱩ ᱜᱚᱢᱠᱮ ᱪᱮᱛᱟᱱ ᱨᱮ ᱩᱱᱟᱹᱜ ᱢᱟᱨᱟᱝ ᱚᱯᱚᱢᱟᱱ ᱦᱩᱭᱱᱟ, ᱩᱱᱟᱹᱜ ᱵᱷᱚᱭᱚᱝᱠᱚᱨ ᱚᱯᱚᱢᱟᱱ ᱟᱡ ᱪᱮᱛᱟᱱ ᱨᱮ᱾ ᱪᱷᱟᱹᱯᱨᱤ ᱵᱩᱲᱦᱤ ᱠᱚ ᱟᱠᱚᱣᱟᱜ ᱪᱷᱟᱹᱯᱨᱤᱜᱤᱨᱤ ᱠᱚ ᱩᱫᱩᱜᱮᱜᱼᱟ, ᱢᱮᱱᱠᱷᱟᱱ ᱵᱷᱩᱞ ᱠᱟᱛᱮ ᱤᱠᱟᱹ ᱫᱚᱵᱚ ᱮᱢᱟ ᱠᱚᱜᱮᱭᱟ, ᱪᱮ ᱤᱠᱟᱹ ᱠᱚ ᱠᱚᱠᱚᱭ ᱠᱟᱱᱟ, ᱚᱱᱟ ᱦᱚᱸᱵᱚ ᱥᱟᱨᱦᱟᱣᱮᱫ ᱠᱚᱣᱟ᱾ ᱢᱮᱱᱠᱷᱟᱱ ᱩᱱᱠᱩ ᱪᱮᱫ ᱥᱟᱥᱛᱤ ᱵᱚ ᱮᱢᱟ ᱠᱚᱣᱟ, ᱪᱮᱫ ᱫᱚᱱᱰᱚ ᱟᱠᱚ ᱞᱟᱹᱜᱤᱫ ᱦᱩᱭᱩᱜᱼᱟ, ᱱᱚᱣᱟ ᱫᱚ ᱟᱡᱟᱜ ᱢᱚᱪᱟ ᱠᱷᱚᱱ ᱦᱚᱸ ᱢᱤᱫᱴᱟᱝ ᱜᱟᱱ ᱣᱟᱨᱰ ᱵᱟᱭ ᱨᱟᱠᱟᱵ ᱞᱮᱱᱟ᱾ ᱟᱨᱦᱚᱸ FIR ᱠᱚ ᱚᱠᱟ ᱞᱮᱠᱟ ᱵᱚ ᱣᱤᱛᱷᱰᱨᱚ ᱦᱚᱪᱚ ᱠᱚᱣᱟ, ᱚᱱᱟ ᱞᱟᱹᱜᱤᱫ ᱮ ᱨᱚᱲ ᱠᱮᱜᱼᱟ᱾ ᱢᱮᱱᱠᱷᱟᱱ ᱱᱩᱭ ᱜᱚᱢᱠᱮᱧ ᱩᱭᱦᱟᱹᱨᱟᱭᱟ, ᱫᱚ ᱱᱚᱣᱟ ᱡᱟᱦᱟᱸ ᱥᱠᱨᱤᱱ ᱨᱮᱯᱮ ᱧᱮᱞᱮᱫ ᱱᱩᱭ ᱢᱤᱫᱴᱟᱝ ᱠᱚᱲᱟ ᱵᱟᱸᱠᱩᱲᱟ ᱨᱮ ᱜᱩᱨᱩ ᱜᱚᱢᱠᱮᱭᱟᱜ ᱥᱴᱟᱪᱩ ᱥᱟᱞᱟᱜ ᱵᱮᱵᱟᱹᱲᱤᱡ ᱮ ᱵᱮᱵᱷᱟᱨ ᱞᱮᱫ ᱛᱮ ᱩᱱᱤ ᱡᱮᱞ ᱯᱮ ᱥᱟᱢᱵᱟᱣ ᱞᱮᱫᱮᱭᱟ᱾ ᱯᱩᱨᱟᱹ ᱡᱮᱞ ᱩᱛᱟᱹᱨ ᱞᱮᱱᱟᱭ᱾ ᱩᱱᱤ ᱦᱚᱸ ᱤᱠᱟᱹ ᱠᱚᱭ ᱞᱮᱱᱟ, ᱢᱮᱱᱠᱷᱟᱱ ᱩᱱᱤ ᱫᱚ ᱤᱠᱟᱹ ᱵᱟᱝ ᱠᱚ ᱮᱢᱟᱫ ᱫᱮᱭᱟ᱾ ᱢᱮᱱᱠᱷᱟᱱ ᱱᱩᱠᱩ ᱞᱟᱹᱜᱤᱫ, ᱱᱩᱠᱩ ᱡᱟᱦᱟᱸ ᱤᱠᱟᱹ ᱠᱚ ᱠᱚᱭ ᱟᱠᱟᱱᱟ, ᱚᱱᱟ ᱞᱟᱹᱜᱤᱫ ᱱᱚᱰᱮ ᱛᱟᱭᱟᱱ ᱨᱟᱜ ᱠᱚ ᱨᱟᱜ ᱟᱠᱟᱫᱼᱟ᱾ ᱥᱩᱵᱳᱫᱷ ᱦᱟᱸᱥᱫᱟᱜ ᱦᱚᱸ ᱛᱟᱭᱟᱱ ᱨᱟᱜ ᱮ ᱨᱟᱜ ᱟᱠᱟᱫᱼᱟ᱾ ᱥᱩᱵᱳᱫᱷ ᱦᱟᱸᱥᱫᱟᱜ ᱱᱚᱣᱟᱭ ᱢᱮᱱᱮᱫᱼᱟ ᱫᱚ, FIR ᱢᱟᱵᱚ ᱟᱹᱜᱩ ᱨᱩᱣᱟᱹᱲ ᱜᱮᱭᱟ, ᱢᱮᱱᱠᱷᱟᱱ ᱱᱚᱰᱮ ᱡᱟᱦᱟᱸ ᱤᱠᱟᱹ ᱠᱚ ᱠᱚᱭᱮᱱᱟ, ᱪᱮ ᱟᱨ ᱢᱟᱲᱟᱝ ᱨᱮ ᱡᱟᱦᱟᱸ ᱵᱷᱤᱰᱤᱭᱳ ᱨᱮ ᱤᱠᱟᱹ ᱠᱚ ᱠᱚᱭ ᱞᱮᱱᱟ, ᱱᱚᱰᱮ ᱡᱟᱦᱟᱸ ᱤᱠᱟᱹ ᱠᱚ ᱠᱚᱭᱮᱱᱟ, ᱚᱱᱟ ᱫᱚ ᱢᱤᱫᱴᱟᱝ ᱚᱯᱷᱤᱥᱤᱭᱟᱞ ᱤᱠᱟᱹ ᱞᱮᱠᱟᱛᱮ ᱦᱩᱭᱮᱱᱟ᱾ ᱢᱮᱱᱠᱷᱟᱱ ᱤᱠᱟᱹ ᱦᱚᱸ ᱢᱤᱫᱴᱟᱝ ᱚᱯᱷᱤᱥᱤᱭᱟᱞ ᱞᱮᱠᱟᱛᱮ ᱠᱚ ᱠᱚᱭᱮᱱᱟ᱾ ᱢᱮᱱᱠᱷᱟᱱ ᱥᱩᱵᱳᱫᱷ ᱦᱟᱸᱥᱫᱟᱜ ᱚᱱᱟ ᱵᱤᱪᱟᱹᱨ ᱨᱮ ᱢᱤᱫᱴᱟᱝ ᱜᱟᱱ ᱢᱟᱹᱡᱷᱤ ᱦᱚᱸ ᱵᱟᱭ ᱦᱚᱦᱚ ᱛᱟᱨᱟ ᱟᱫ ᱠᱚᱣᱟ, ᱢᱤᱫᱴᱟᱝ ᱜᱟᱱ ᱯᱟᱨᱜᱟᱱᱟ ᱦᱚᱸ ᱵᱟᱭ ᱦᱚᱦᱚ ᱛᱟᱨᱟ ᱟᱫ ᱠᱚᱣᱟ᱾ ᱢᱮᱱᱠᱷᱟᱱ ᱚᱯᱷᱤᱥᱤᱭᱟᱞ ᱠᱟᱫ ᱫᱟᱠᱚ ᱚᱸᱰᱮ᱾ ᱦᱟᱸᱰᱮ ᱫᱚ ᱚᱲᱟᱜ ᱨᱮ ᱡᱟᱦᱟᱸ ᱤᱠᱟᱹ ᱠᱚ ᱵᱷᱤᱰᱤᱭᱳ ᱨᱮᱠᱚ ᱠᱚᱠᱚᱭ ᱠᱟᱱ ᱛᱟᱦᱮᱸᱫ, ᱚᱱᱟ ᱫᱚ ᱢᱤᱫᱴᱟᱝ ᱤᱱᱰᱤᱵᱷᱤᱡᱩᱣᱟᱞᱤ ᱠᱚ ᱠᱚᱭᱮᱫ ᱛᱟᱦᱮᱸ ᱫᱚ, ᱠᱷᱟᱹᱞᱤ ᱜᱮᱠᱚ ᱢᱟᱜᱟᱲᱢᱟᱹᱪ ᱨᱟᱜ ᱠᱚ ᱨᱟᱜᱮᱫ ᱛᱟᱦᱮᱸᱫ, ᱟᱠᱚ ᱦᱚᱸᱠᱚ ᱵᱟᱲᱟᱭᱮᱫ ᱛᱟᱦᱮᱸ ᱫᱚ᱾ ᱢᱮᱱᱠᱷᱟᱱ ᱚᱱᱟ ᱤᱠᱟᱹᱛᱮ ᱠᱟᱹᱢᱤ ᱵᱟᱭ ᱵᱮᱱᱟᱣ ᱞᱮᱱᱟ᱾ ᱚᱱᱟᱛᱮ ᱱᱚᱰᱮ ᱢᱤᱫᱴᱟᱝ ᱤᱠᱟᱹ ᱵᱚ ᱠᱚᱭ ᱦᱚᱪᱚ ᱠᱚᱣᱟ, ᱱᱚᱣᱟ ᱫᱚ ᱢᱤᱫᱴᱟᱝ ᱚᱯᱷᱤᱥᱤᱭᱟᱞ ᱞᱮᱠᱟᱛᱮ ᱦᱩᱭᱮᱱᱟ᱾ ᱚᱯᱷᱤᱥᱤᱭᱟᱞ ᱤᱠᱟᱹ ᱚᱸᱰᱮ ᱠᱚ ᱠᱚᱭ ᱦᱚᱪᱚ ᱠᱮᱫ ᱠᱚᱣᱟ ᱟᱨ ᱟᱠᱚ ᱦᱚᱸ ᱟᱠᱚ ᱞᱟᱹᱜᱤᱫ ᱜᱮ ᱛᱟᱭᱟᱱ ᱨᱟᱜ ᱠᱚ ᱨᱟᱜ ᱟᱠᱟᱫ ᱚᱱᱟ ᱢᱤᱴᱤᱝ ᱨᱮ᱾ ᱢᱮᱱᱠᱷᱟᱱ ᱩᱱᱟᱹᱜ ᱢᱟᱨᱟᱝ ᱜᱟᱹᱞᱛᱤ ᱠᱟᱛᱮᱫ ᱩᱱᱠᱩ ᱪᱮᱫ ᱦᱚᱸ ᱟᱠᱚ ᱪᱮᱛᱟᱱ ᱨᱮ ᱢᱤᱫᱴᱟᱝ ᱜᱟᱱ ᱫᱚᱱᱰᱚ ᱦᱚᱸ ᱵᱟᱭ ᱦᱩᱭ ᱞᱮᱱᱟ᱾ ᱢᱤᱫᱴᱟᱝ ᱜᱟᱱ ᱪᱮᱫ ᱦᱚᱸ ᱟᱠᱚ ᱢᱮᱱ ᱦᱚᱸ ᱵᱟᱝ ᱠᱚ ᱢᱮᱛᱟᱫ ᱠᱚᱣᱟ ᱫᱚ ᱟᱯᱮ ᱱᱚᱣᱟ ᱟᱹᱰᱤ ᱥᱚᱠᱛᱚ ᱵᱟᱹᱲᱤᱡ ᱯᱮ ᱠᱟᱹᱢᱤ ᱟᱠᱟᱫᱼᱟ᱾ ᱟᱨᱦᱚᱸ ᱥᱩᱵᱳᱫᱷ ᱦᱟᱸᱥᱫᱟᱜ ᱢᱟᱲᱟᱝ ᱥᱮᱫ ᱥᱮᱱ ᱠᱟᱛᱮᱫ ᱮ ᱞᱟᱹᱭᱮᱫᱼᱟ ᱫᱚ, ᱥᱟᱶᱛᱟ ᱟᱹᱨᱤ ᱞᱮᱠᱟᱛᱮ ᱱᱚᱣᱟ ᱞᱮ ᱥᱚᱢᱟᱫᱷᱟᱱ ᱞᱟᱹᱜᱤᱫ ᱞᱮ ᱠᱩᱨᱩᱢᱩᱴᱩᱭᱮᱫᱼᱟ᱾ ᱢᱮᱱᱠᱷᱟᱱ ᱥᱟᱶᱛᱟ ᱟᱹᱨᱤ ᱞᱮᱠᱟᱛᱮ ᱚᱠᱟ ᱞᱮᱠᱟᱭ ᱥᱚᱢᱟᱫᱷᱟᱱᱮᱜᱼᱟ, ᱱᱚᱣᱟ ᱟᱡ ᱮ ᱵᱟᱲᱟᱭ ᱟᱠᱟᱫᱼᱟ᱾ ᱢᱮᱱᱠᱷᱟᱱ ᱚᱱᱟ ᱥᱟᱶᱛᱟ ᱟᱹᱨᱤ ᱨᱮᱱ ᱢᱤᱫᱴᱟᱝ ᱜᱟᱱ ᱢᱟᱹᱡᱷᱤ ᱦᱚᱸ ᱵᱟᱹᱱᱩᱜ ᱠᱚᱣᱟ, ᱢᱤᱫᱴᱟᱝ ᱜᱟᱱ ᱯᱟᱨᱜᱟᱱᱟ ᱦᱚᱸ ᱵᱟᱹᱱᱩᱜ ᱠᱚᱣᱟ, ᱢᱤᱫᱴᱟᱝ ᱜᱟᱱ ᱜᱟᱶᱞᱟ ᱦᱚᱸ ᱵᱟᱹᱱᱩᱜ ᱠᱚᱣᱟ᱾ ᱚᱠᱟ ᱞᱮᱠᱟ ᱚᱸᱰᱮ ᱥᱟᱶᱛᱟ ᱟᱹᱨᱤ ᱞᱮᱠᱟᱛᱮ ᱥᱚᱢᱟᱫᱷᱟᱱ ᱠᱮᱜᱼᱟ, ᱱᱚᱣᱟ ᱥᱩᱵᱳᱫᱷ ᱦᱟᱸᱥᱫᱟ ᱟᱡᱟᱜ ᱯᱷᱮᱥᱵᱩᱠ ᱨᱮ ᱯᱳᱥᱴ ᱠᱟᱛᱮᱫ ᱦᱚᱸᱭ ᱞᱟᱹᱭ ᱫᱟᱲᱮᱭᱟᱜ ᱜᱮᱭᱟ᱾ ᱢᱩᱪᱟᱹᱫ ᱨᱮ ᱩᱱᱤ ᱱᱤᱱᱟᱹᱜ ᱜᱮ ᱢᱮᱱ ᱠᱮᱜᱼᱟᱭ ᱫᱚ, ᱟᱨ ᱟᱞᱚᱵᱚᱱ ᱵᱷᱟᱭᱨᱟᱞ ᱢᱟ, ᱟᱨ ᱱᱚᱰᱮ ᱜᱮ ᱱᱚᱣᱟ ᱵᱚ ᱢᱩᱪᱟᱹᱫ ᱢᱟ ᱢᱮᱱᱛᱮ ᱟᱡ ᱦᱚᱸᱭ ᱞᱟᱹᱭ ᱠᱮᱜᱼᱟ᱾ ᱠᱚᱢᱤᱴ ᱠᱚᱲᱟ ᱦᱚᱸ ᱤᱠᱟᱹ ᱠᱚ ᱠᱚᱭᱮᱱᱟ, ᱡᱟᱦᱟᱸ ᱞᱮᱠᱟ ᱟᱞᱮᱭᱟᱜ ᱦᱚᱸ ᱱᱚᱣᱟ ᱢᱤᱫᱴᱟᱝ ᱵᱷᱩᱞ ᱠᱟᱱᱟ ᱢᱮᱱᱛᱮ ᱟᱠᱚ ᱠᱚ ᱵᱩᱡᱷᱟᱹᱣ ᱧᱟᱢ ᱠᱮᱜᱼᱟ᱾ ᱩᱱᱠᱩ ᱠᱚᱢᱤᱴ, ᱡᱟᱦᱟᱸᱭ ᱠᱚᱢᱤᱴ ᱫᱚ ᱚᱱᱟ ᱵᱮᱱᱚᱨ, ᱜᱩᱨᱩ ᱜᱚᱢᱠᱮᱭᱟᱜ ᱯᱷᱳᱴᱳ ᱢᱩᱴᱷᱟᱹᱱ ᱞᱟᱜᱟᱣ ᱟᱠᱟᱱ ᱵᱮᱱᱚᱨ ᱠᱚ ᱟᱴᱮᱫ ᱞᱮᱜᱼᱟ, ᱚᱱᱟᱨᱮ ᱩᱱᱠᱩ ᱪᱷᱟᱹᱯᱨᱤ ᱵᱩᱰᱷᱤ ᱜᱮᱥᱮ ᱰᱟᱱᱥ ᱠᱮᱜᱼᱟ ᱠᱚ ᱟᱨ ᱵᱷᱤᱰᱤᱭᱳ ᱠᱚ ᱵᱮᱱᱟᱣ ᱠᱮᱜᱼᱟ ᱢᱮᱱᱛᱮ ᱦᱚᱲ ᱠᱚ ᱵᱟᱲᱟᱭ ᱠᱮᱜᱼᱟ᱾ ᱢᱮᱱᱠᱷᱟᱱ ᱵᱷᱤᱰᱤᱭᱳ ᱵᱮᱱᱟᱣ ᱢᱟᱲᱟᱝ ᱨᱮ ᱩᱱᱠᱩ ᱠᱚᱢᱤᱴ ᱠᱚᱲᱟ ᱦᱚᱸ ᱛᱤᱱᱟᱹᱝ ᱠᱚ ᱞᱮᱵᱮᱫ ᱞᱟᱸᱰᱷᱚ ᱟᱠᱟᱜᱼᱟ, ᱚᱱᱟ ᱫᱚ ᱟᱠᱚ ᱜᱮᱠᱚ ᱵᱟᱲᱟᱭ ᱟᱠᱟᱜᱼᱟ᱾ ᱢᱮᱱᱠᱷᱟᱱ ᱜᱩᱨᱩ ᱜᱚᱢᱠᱮᱭᱟᱜ ᱩᱱᱟᱹᱜ ᱢᱟᱨᱟᱝ ᱚᱯᱚᱢᱟᱱ ᱦᱩᱭᱱᱟ, ᱟᱨ ᱱᱚᱣᱟ ᱚᱯᱚᱢᱟᱱ ᱱᱤᱝᱠᱟᱹ ᱛᱮᱜᱮ ᱠᱚ ᱯᱟᱨᱚᱢ ᱠᱟᱫᱟ᱾ ᱢᱮᱱᱠᱷᱟᱱ ᱩᱱᱠᱩ ᱪᱮᱛᱟᱱ ᱨᱮ ᱪᱮᱫ ᱦᱚᱸ ᱠᱟᱨᱡᱟᱱᱩᱥᱴᱷᱟᱱ ᱵᱟᱭ ᱦᱩᱭ ᱞᱮᱱᱟ᱾ ᱱᱩᱠᱩᱣᱟᱜ ᱵᱷᱟᱥᱚᱱ ᱡᱩᱫᱤ ᱟᱸᱡᱚᱢᱮᱫ ᱠᱷᱟᱱ, ᱯᱩᱨᱟᱹ ᱢᱤᱫ ᱠᱟᱛᱷᱟ ᱜᱮ ᱡᱮᱛᱮ ᱠᱚ ᱨᱚᱲᱮᱭᱟ, ᱢᱤᱫ ᱞᱮᱠᱟ ᱜᱮ ᱡᱮᱛᱮ ᱠᱚ ᱨᱚᱲ ᱟᱠᱟ ᱫᱚ, ᱤᱠᱟᱹ ᱠᱚ ᱠᱚᱭ ᱟᱠᱟᱱᱟ ᱵᱚ, ᱤᱠᱟᱹ ᱠᱟᱠᱚᱣᱟ᱾ ᱢᱮᱱᱠᱷᱟᱱ ᱢᱤᱫ ᱦᱚᱲ ᱜᱟᱱ ᱦᱚᱸ ᱱᱩᱠᱩ ᱫᱚᱱᱰᱚ ᱵᱚ ᱮᱢᱟ ᱠᱚᱣᱟ ᱢᱮᱱᱛᱮ ᱫᱚ ᱵᱟᱝ ᱠᱚ ᱨᱚᱲ ᱟᱠᱟᱜᱼᱟ᱾ ᱢᱮᱱᱫᱚ ᱚᱱᱟ ᱠᱩᱢᱩᱴ ᱡᱟᱦᱟᱸᱭ ᱞᱟᱹᱭ ᱠᱮᱜᱼᱟ, ᱩᱱᱠᱩ ᱡᱟᱦᱟᱸᱭ ᱪᱷᱟᱹᱯᱨᱤ ᱵᱩᱲᱦᱤ ᱚᱱᱟ ᱵᱷᱤᱰᱤᱭᱳ ᱨᱮ ᱡᱟᱦᱟᱸ ᱠᱚ ᱞᱟᱹᱭᱮᱫ ᱛᱟᱦᱮᱸ ᱫᱚ, ᱚᱱᱟ ᱜᱮ ᱚᱸᱰᱮ ᱠᱚ ᱫᱚᱦᱲᱟ ᱨᱩᱣᱟᱹᱲ ᱠᱮᱜᱼᱟ᱾ ᱟᱨ ᱚᱱᱟ ᱵᱤᱪᱟᱹᱨ ᱨᱮ ᱯᱩᱨᱟᱹ ᱮᱠ ᱛᱚᱨᱯᱷᱟ ᱢᱤᱫᱴᱟᱝ ᱥᱴᱟᱭᱤᱞ ᱨᱮ ᱡᱮᱛᱮ ᱠᱟᱛᱷᱟ ᱠᱚ ᱨᱚᱲ ᱟᱠᱟᱜᱼᱟ᱾ ᱢᱤᱫ ᱦᱚᱲ ᱜᱟᱱ ᱦᱚᱸ ᱩᱱᱠᱩ ᱵᱟᱭ ᱥᱚᱢᱟᱞᱳᱪᱚᱱᱟ ᱞᱮᱫ ᱠᱚᱣᱟ᱾ ᱟᱨ ᱰᱚᱠᱴᱚᱨ ᱥᱩᱵᱳᱫᱷ ᱦᱟᱸᱥᱫᱟ ᱱᱚᱣᱟ ᱦᱚᱸ ᱵᱟᱭ ᱧᱮᱞ ᱧᱟᱢ ᱞᱮᱜᱼᱟ ᱫᱚ, ᱚᱠᱟ ᱞᱮᱠᱟᱱ ᱡᱟᱦᱮᱨ ᱜᱟᱲ ᱨᱮᱫᱚ ᱠᱷᱟᱹᱞᱤ ᱢᱟᱜ ᱢᱚᱬᱮ ᱜᱮ ᱵᱚᱸᱜᱟᱜᱼᱟ? ᱚᱠᱟ ᱞᱮᱠᱟᱱ ᱱᱚᱝᱠᱟᱱ ᱫᱩᱱᱤᱭᱟᱹ ᱨᱮ ᱡᱟᱦᱮᱨ ᱜᱟᱲ ᱢᱮᱱᱟᱜᱼᱟ ᱥᱟᱱᱛᱟᱲ ᱠᱚᱣᱟᱜ ᱫᱚ, ᱢᱤᱫᱴᱟᱝ ᱢᱟᱜ ᱢᱚᱬᱮ ᱜᱮ ᱵᱚᱸᱜᱟᱜᱼᱟ ᱟᱨ ᱮᱴᱟᱜᱟᱜ ᱪᱮᱫ ᱦᱚᱸ ᱵᱟᱭ ᱵᱚᱸᱜᱟᱜᱼᱟ? ᱚᱠᱟ ᱞᱮᱠᱟᱱ ᱡᱟᱦᱮᱨ ᱜᱟᱲ ᱠᱟᱱᱟ ᱚᱱᱟ? ᱱᱚᱣᱟ ᱦᱚᱸ ᱠᱟᱛᱷᱟ ᱵᱟᱠᱚ ᱪᱟᱨᱪᱟ ᱛᱮ ᱵᱟᱭ ᱦᱮᱡ ᱞᱮᱱᱟ᱾ ᱚᱱᱟ ᱡᱩᱫᱤ ᱮᱠᱷᱮᱱ ᱢᱟᱜ ᱢᱚᱬᱮ ᱵᱚᱸᱜᱟᱜ ᱡᱟᱦᱮᱨ ᱜᱟᱲ ᱡᱩᱫᱤ ᱵᱟᱭ ᱛᱟᱦᱮᱸ ᱠᱚᱜᱼᱟ, ᱢᱮᱱᱠᱷᱟᱱ ᱜᱩᱨᱩ ᱜᱚᱢᱠᱮ ᱵᱟᱭ ᱚᱯᱚᱢᱟᱱ ᱠᱚᱜᱼᱟ᱾ ᱯᱨᱚᱛᱷᱚᱢ ᱛᱚ ᱩᱱᱠᱩ ᱠᱚᱢᱤᱴ ᱠᱚᱣᱟᱜ ᱵᱷᱩᱞ, ᱡᱟᱦᱟᱸ 50 ᱟᱥᱯᱟᱥ ᱨᱮᱠᱚ ᱵᱮᱨᱮᱫ ᱟᱠᱟᱫ ᱚᱱᱟ ᱡᱟᱦᱮᱨ ᱜᱟᱲ, ᱢᱟᱜ ᱢᱚᱬᱮ ᱡᱟᱦᱮᱨ ᱜᱟᱲ ᱠᱩᱢᱩᱴ, ᱩᱱᱠᱩ ᱵᱟᱝ ᱠᱚ ᱴᱷᱤᱠᱟᱹ ᱫᱟᱲᱮᱭᱟᱜ ᱠᱟᱱᱟ ᱫᱚ ᱟᱵᱚᱣᱟᱜ ᱡᱟᱦᱮᱨ ᱜᱟᱲ ᱚᱠᱟ ᱞᱮᱠᱟ ᱦᱩᱭᱩᱜ ᱫᱚᱨᱠᱟᱨ ᱟᱨ ᱡᱟᱦᱮᱨ ᱜᱟᱲ ᱨᱮ ᱪᱮᱫ ᱪᱮᱫ ᱵᱚᱸᱜᱟ ᱦᱩᱭᱩᱜ ᱫᱚᱨᱠᱟᱨ, ᱱᱚᱣᱟ ᱦᱚᱸ ᱩᱱᱠᱩ ᱵᱟᱝ ᱠᱚ ᱵᱟᱲᱟᱭ ᱟᱠᱟᱫᱼᱟ᱾ ᱚᱠᱟ ᱞᱮᱠᱟᱱ ᱡᱟᱦᱮᱨ ᱜᱟᱲ ᱠᱟᱱᱟ ᱚᱱᱟ ᱫᱚ, ᱱᱚᱣᱟ ᱫᱤᱥᱚᱢ ᱦᱚᱲ ᱠᱚ ᱠᱩᱠᱞᱤ ᱠᱟᱱᱟ᱾ ᱚᱱᱟ ᱵᱤᱪᱟᱹᱨ ᱤᱫᱤ ᱠᱟᱛᱮᱫ ᱯᱩᱨᱟᱹ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾